ᱥᱟᱱᱟᱢ ᱠᱚ ᱥᱮᱛᱟᱜ ᱡᱚᱦᱟᱨ᱾ ᱟᱨ ᱛᱤᱦᱤᱧ ᱫᱚ ᱥᱮᱛᱟᱜ ᱥᱮᱛᱟᱜ ᱵᱮᱨᱮᱫ ᱠᱟᱛᱮ ᱱᱚᱜᱼᱚᱭ ᱡᱚᱱᱚᱜ ᱥᱟᱵ ᱠᱟᱛᱮ ᱨᱟᱪᱟᱨᱮᱧ ᱛᱤᱸᱜᱩᱭᱮᱱᱟ᱾ ᱪᱮᱫᱟᱜ ᱥᱮ ᱯᱮ ᱧᱮᱞᱮᱫ ᱠᱟᱱᱟ ᱡᱮ ᱚᱱᱠᱟ ᱨᱟᱪᱟ ᱱᱚᱜᱼᱚ ᱚᱵᱚᱥᱛᱟ ᱨᱮ ᱢᱮᱱᱟᱜᱼᱟ, ᱢᱮᱛᱟᱜ ᱢᱮ ᱵᱟᱝ ᱡᱚᱜ ᱠᱟᱱ ᱛᱟᱞᱮᱭᱟ᱾ ᱟᱨ ᱱᱚᱜᱼᱚᱭ ᱯᱮ ᱧᱮᱞ ᱮᱫᱟ, ᱟᱨ ᱱᱚᱣᱟ ᱠᱚ ᱱᱤᱛᱚᱜ ᱤᱧ ᱢᱟᱱᱮᱧ ᱡᱚᱜ ᱥᱟᱯᱷᱟᱭᱟ᱾ ᱱᱚᱜᱼᱚᱭ ᱱᱚᱣᱟ ᱠᱚᱧ ᱡᱚᱜ ᱥᱟᱯᱷᱟᱭᱟ᱾ ᱟᱨ ᱚᱱᱟᱛᱮ ᱥᱮᱛᱟᱜ ᱨᱮ ᱵᱮᱨᱮᱫ ᱞᱚᱜᱮ ᱞᱚᱜᱮ ᱜᱮ ᱤᱧ ᱫᱚ ᱱᱚᱜᱼᱚᱭ ᱡᱚᱱᱚᱜ ᱤᱧ ᱥᱟᱵ ᱠᱮᱫᱟ᱾ ᱟᱨ ᱚᱱᱟ ᱥᱟᱶᱛᱮ ᱡᱩᱫᱤ ᱴᱟᱭᱤᱢ ᱦᱩᱭᱩᱜ ᱛᱤᱧ ᱠᱷᱟᱱ ᱦᱟᱸᱜ ᱚᱲᱟᱜ ᱦᱚᱸᱧ ᱜᱩᱨᱤᱡᱟ᱾ ᱱᱚᱜᱼᱚᱭ ᱯᱮ ᱧᱮᱞ ᱮᱫᱟ, ᱱᱚᱣᱟ ᱠᱚ ᱮᱠᱫᱚᱢ ᱠᱷᱟᱫᱟᱨ ᱠᱷᱟᱯᱟᱨ ᱱᱚᱜᱼᱚ ᱱᱚᱝᱠᱟ ᱚᱵᱚᱥᱛᱟ᱾ ᱢᱮᱛᱟᱜ ᱢᱮ, ᱚᱱᱮᱧ ᱞᱟᱹᱭ ᱟᱹᱜᱩ ᱠᱚᱣᱟ ᱵᱚᱱᱟ, ᱢᱟᱱᱮ ᱚᱲᱟᱜ ᱦᱚᱲ ᱫᱚ ᱮᱴᱟᱜ ᱥᱮᱫ ᱥᱮᱱ ᱠᱟᱱᱟ, ᱢᱟᱱᱮ ᱯᱮᱲᱟ ᱦᱚᱲ ᱚᱲᱟᱜ ᱨᱮ ᱢᱮᱱᱟᱭᱟ᱾ ᱠᱟᱨᱚᱱ ᱱᱚᱣᱟ ᱫᱚ ᱵᱟᱝ ᱠᱟᱱᱟ ᱡᱮ ᱟᱹᱞᱤᱧ ᱞᱤᱧ ᱡᱷᱟᱜᱽᱲᱟᱣ ᱟᱠᱟᱱ ᱛᱮ ᱫᱟᱹᱲ ᱠᱟᱫᱟ, ᱚᱱᱟ ᱫᱚ ᱵᱟᱝ᱾ ᱢᱮᱱᱠᱷᱟᱱ ᱢᱟᱱᱮ ᱟᱞᱮ ᱜᱷᱟᱨᱚᱸᱡᱽ ᱨᱮᱱ ᱜᱮ ᱛᱷᱚᱲᱟ ᱚᱥᱩᱵᱤᱫᱷᱟ ᱨᱮ ᱢᱮᱱᱟᱜ ᱠᱚᱣᱟ, ᱟᱨ ᱩᱱᱠᱩ ᱜᱚᱲᱚ ᱟᱠᱚ ᱞᱟᱹᱜᱤᱫ ᱛᱮ ᱢᱟᱱᱮ ᱩᱱᱤ ᱫᱚᱭ ᱥᱮᱱ ᱠᱟᱱᱟ᱾ ᱩᱱᱠᱩ ᱢᱩᱥᱠᱤᱞ ᱦᱟᱞᱚᱛ ᱨᱮ ᱢᱮᱱᱟᱜ ᱠᱚᱣᱟ, ᱟᱨ ᱩᱱᱠᱩ ᱜᱚᱲᱚ ᱟᱠᱚ ᱞᱟᱹᱜᱤᱫ, ᱩᱱᱠᱩ ᱛᱟᱦᱮᱸ ᱜᱚᱲᱚ ᱟᱠᱚ ᱞᱟᱹᱜᱤᱫ ᱩᱱᱤ ᱫᱚ ᱚᱸᱰᱮᱭ ᱥᱮᱱ ᱠᱟᱱᱟ᱾ ᱟᱨ ᱚᱱᱟᱛᱮ ᱤᱧ ᱫᱚ ᱱᱚᱜᱼᱚ ᱱᱚᱝᱠᱟ ᱢᱟᱱᱮ ᱠᱟᱹᱢᱤ ᱦᱩᱭᱩᱜ ᱠᱟᱱ ᱛᱤᱧᱟᱹ ᱵᱚᱨᱛᱚᱢᱟᱱ᱾ ᱟᱫᱚ ᱨᱟᱪᱟᱧ ᱡᱚᱜ ᱞᱟᱹᱜᱤᱫ᱾ ᱛᱚᱵᱮ ᱱᱤᱛᱚᱜ ᱨᱟᱪᱟ ᱫᱚᱧ ᱡᱚᱜ ᱥᱟᱹᱛ ᱠᱮᱫᱟ᱾ ᱦᱳᱭ ᱯᱮ ᱧᱮᱞ ᱮᱫᱟ, ᱡᱚᱜ ᱥᱟᱹᱛ ᱠᱤᱫᱟᱹᱧ, ᱟᱹᱰᱤ ᱢᱚᱡᱽ ᱧᱮᱞ ᱮᱱᱟ ᱱᱤᱛᱚᱜ᱾ ᱟᱫᱚ ᱟᱨᱦᱚᱸ ᱢᱤᱫᱴᱮᱡ ᱠᱟᱹᱢᱤ ᱢᱮᱱᱟᱜᱼᱟ, ᱫᱮᱞᱟᱧ ᱧᱮᱞ ᱦᱚᱪᱚ ᱵᱚᱱᱟ᱾ ᱦᱚᱸᱜᱼᱚᱭ ᱯᱮ ᱧᱮᱞ ᱮᱫᱟ, ᱛᱷᱟᱹᱨᱤ ᱵᱟᱹᱴᱤ ᱦᱚᱸ ᱚᱱᱠᱟ ᱢᱮᱱᱟᱜᱼᱟ, ᱟᱹᱭᱴᱷᱟᱹᱣ ᱠᱟᱱᱟ᱾ ᱛᱚ ᱱᱚᱜᱼᱚ ᱱᱟ ᱠᱚ ᱱᱤᱛᱚᱜ ᱤᱧ ᱥᱟᱯᱷᱟᱭᱟ᱾ ᱤᱱᱟᱹ ᱛᱟᱭᱚᱢ ᱟᱨᱦᱚᱸ ᱪᱮᱫ ᱤᱧ ᱠᱟᱹᱢᱤᱭᱟ ᱦᱟᱸᱜ, ᱫᱮᱞᱟ ᱵᱷᱤᱰᱤᱭᱳ ᱞᱟᱦᱟ ᱥᱮᱫ ᱠᱚᱱᱴᱤᱱᱤᱭᱩ ᱨᱮ ᱛᱟᱦᱮᱱ ᱛᱟᱵᱚᱱ᱾ ᱛᱚᱵᱮ ᱡᱚᱛᱚᱣᱟᱜ ᱠᱟᱹᱢᱤ ᱠᱚᱧ ᱥᱟᱹᱛ ᱵᱟᱲᱟ ᱠᱮᱫᱟ, ᱟᱨ ᱚᱱᱟ ᱛᱟᱭᱚᱢ ᱫᱚ ᱫᱟᱠᱟ ᱩᱛᱩ ᱠᱤᱫᱟᱹᱧ, ᱛᱮᱭᱟᱨ ᱵᱟᱥᱟᱝ ᱠᱤᱫᱟᱹᱧ᱾ ᱟᱨ ᱛᱮᱭᱟᱨ ᱵᱟᱥᱟᱝ ᱠᱟᱛᱮ ᱱᱚᱜᱼᱚᱭ ᱱᱤᱛᱚᱜ ᱤᱧ ᱫᱚ ᱡᱚᱢ ᱞᱟᱹᱜᱤᱫ ᱤᱧ ᱫᱩᱲᱩᱵ ᱠᱟᱱᱟ᱾ ᱟᱫᱚ ᱱᱚᱜᱼᱚᱭ ᱯᱮ ᱧᱮᱞ ᱮᱫᱟ, ᱟᱹᱰᱤ ᱥᱤᱢᱯᱩᱞ ᱤᱧ ᱩᱛᱩ ᱠᱟᱫᱟ᱾ ᱢᱩᱜᱽ ᱫᱟᱹᱞ ᱥᱟᱶᱛᱮ ᱢᱟᱹᱥᱨᱤ ᱫᱟᱹᱞ ᱟᱨ ᱢᱤᱫ ᱵᱟᱨ ᱢᱟᱱᱮ ᱵᱩᱴ ᱦᱚᱸᱧ ᱢᱮᱥᱟᱞ ᱠᱟᱣᱫᱟ, ᱟᱹᱞᱩ, ᱥᱳᱭᱟᱵᱤᱱ, ᱮᱠᱫᱚᱢ ᱠᱷᱤᱪᱲᱤ᱾ ᱟᱨ ᱟᱹᱰᱤ ᱥᱤᱢᱯᱩᱞ ᱤᱧ ᱩᱛᱩ ᱠᱟᱫᱟ᱾ ᱟᱫᱚ ᱛᱤᱱᱟᱹᱜ ᱵᱟᱝ ᱴᱚᱯ ᱦᱩᱭᱩᱜ ᱥᱮ ᱛᱤᱱᱟᱹᱜ ᱥᱤᱵᱤᱞ ᱦᱩᱭᱩᱜᱼᱟ ᱥᱮ ᱵᱟᱝ ᱦᱩᱭᱩᱜ ᱠᱟᱱᱟ, ᱟᱫᱚ ᱦᱟᱸᱜ ᱡᱚᱢ ᱞᱮᱠᱷᱟᱡ ᱤᱧ ᱵᱩᱡᱷᱟᱹᱣᱟ᱾ ᱟᱨ ᱦᱩᱭ ᱯᱮ ᱧᱮᱞᱮ ᱠᱟᱱ ᱛᱟᱞᱮᱭᱟ ᱠᱚᱲᱟ, ᱱᱩᱭ ᱫᱚ ᱢᱟᱱᱮ ᱥᱠᱩᱞᱮ ᱢᱚᱰᱷᱟᱭᱮᱱᱟ, ᱟᱢᱯᱟ ᱟᱢᱯᱚᱭ ᱡᱚᱢ ᱠᱮᱫᱟ ᱟᱨ ᱱᱚᱜᱼᱚᱭ ᱥᱠᱩᱞ ᱦᱚᱸ ᱚᱱᱠᱟ ᱟᱹᱣᱲᱤ ᱜᱮ ᱥᱟᱯᱲᱟᱣ ᱜᱚᱫ ᱮᱱᱟ ᱟᱨ ᱥᱠᱩᱞᱮ ᱢᱚᱰᱷᱟᱭᱮᱱᱟ᱾ ᱥᱚᱢᱚᱭ ᱫᱚ ᱵᱟᱝ ᱦᱩᱭ ᱠᱟᱱᱟ᱾